ᱥᱮᱨᱢᱟ ᱛᱚ ᱟᱞᱮ ᱚᱲᱟᱜ ᱤᱧ ᱪᱟᱞᱟᱣ ᱞᱮᱱ ᱛᱟᱦᱮᱱᱟ, ᱢᱤᱫ ᱛᱮᱜᱮ ᱞᱮ ᱥᱚᱦᱨᱟᱭ ᱞᱮᱱᱟ᱾ ᱟᱨ ᱱᱤᱭᱟᱹ ᱦᱮᱰᱯᱷᱳᱱᱮ ᱪᱩᱴᱟᱹ ᱞᱮᱱᱟ, ᱯᱷᱳᱱᱤᱧ ᱠᱚᱭᱮ ᱠᱟᱱᱟ, ᱮᱢ ᱜᱮ ᱵᱟᱭ ᱮᱢᱟᱹᱧ ᱠᱟᱱᱟ᱾ ᱡᱚᱢᱮᱫ ᱨᱮᱥᱮ? ᱚᱠᱚᱭ ᱦᱚᱸ ᱵᱟᱹᱠᱤᱱ ᱵᱟᱲᱟᱭᱟ ᱵᱮᱱᱟᱣ ᱫᱚ᱾ ᱡᱚᱦᱟᱨ ᱜᱮ ᱥᱟᱱᱟᱢ ᱠᱚ, ᱟᱨ ᱛᱮᱦᱮᱧᱟᱜ ᱢᱤᱫ ᱱᱟᱣᱟ ᱵᱞᱚᱜ ᱥᱟᱶᱛᱮ ᱥᱚᱨᱮᱱ ᱵᱨᱟᱫᱟᱨ ᱵᱞᱚᱜᱥ ᱨᱮ ᱟᱯᱮ ᱠᱚ ᱟᱛᱟᱝ ᱫᱟᱨᱟᱢ᱾ ᱟᱨ ᱛᱮᱦᱮᱧ ᱫᱚ ᱛᱟᱞᱮ ᱠᱷᱩᱱᱴᱟᱹᱣ ᱫᱤᱱ, ᱢᱮᱱᱠᱷᱟᱱ ᱱᱚᱛᱮ ᱢᱟ ᱟᱞᱮ ᱥᱚᱲᱚᱠ ᱨᱮᱢᱟ ᱰᱟᱝᱨᱤ ᱜᱮ ᱵᱟᱹᱱᱩᱜ ᱠᱚᱣᱟ, ᱥᱚᱲᱚᱠ ᱴᱚᱞᱟ ᱨᱮᱢᱟ ᱢᱤᱫᱴᱤᱝ ᱦᱚᱸ᱾ ᱟᱨ ᱦᱟᱱᱟ ᱴᱚᱞᱟ ᱨᱮ ᱢᱮᱱᱟᱜ ᱠᱚᱜᱮ ᱠᱤᱪᱷᱤ ᱢᱤᱫ ᱵᱟᱨ, ᱛᱚ ᱛᱚᱞ ᱠᱚᱣᱟ ᱠᱚ ᱥᱮ ᱵᱟᱝ ᱤᱧ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱨ ᱤᱧ ᱫᱚ ᱛᱟᱵᱚᱱ ᱱᱤᱛᱚᱜ ᱜᱮ ᱩᱢ ᱦᱮᱡ ᱠᱟᱹᱱᱟᱹᱧ, ᱟᱨ ᱯᱷᱟᱹᱜᱩᱱ ᱛᱤᱠᱤᱱ ᱱᱤᱛᱚᱜ ᱜᱮ ᱠᱞᱟᱵᱽ ᱠᱷᱚᱱᱟᱜ ᱦᱮᱡ ᱠᱟᱱᱟ ᱠᱤᱱ, ᱦᱚᱞᱟ ᱟᱹᱜᱩ ᱵᱤᱞᱤ ᱟᱢᱞᱮᱴ ᱠᱤᱱ ᱵᱮᱱᱟᱣ ᱡᱚᱝᱟᱜ ᱠᱟᱱᱟ᱾ ᱤᱧ ᱠᱤᱱ ᱢᱮᱛᱟᱫᱤᱧ ᱛᱟᱦᱮᱱᱟ ᱢᱮᱱᱛᱮ ᱵᱮᱱᱟᱣ ᱢᱮ ᱱᱟᱦᱟᱜ, ᱢᱮᱱᱠᱷᱟᱱ ᱩᱱᱟᱹᱜ ᱴᱷᱟᱹᱣᱠᱟᱹ ᱵᱟᱹᱠᱤᱱ ᱞᱟᱹᱭ ᱠᱟᱜᱼᱟ᱾ ᱛᱚ ᱟᱹᱠᱤᱱ ᱦᱮᱡ ᱛᱮᱜᱮ ᱦᱮᱡ ᱮᱱᱟ ᱠᱤᱱ ᱟᱨ ᱵᱮᱱᱟᱣ ᱠᱮᱫ ᱠᱤᱱ᱾ ᱤᱱᱟᱹ ᱛᱟᱠ ᱨᱮ ᱤᱧ ᱢᱟ ᱩᱢᱩᱜ ᱤᱧ ᱪᱟᱞᱟᱣ ᱞᱮᱱᱟ, ᱱᱤᱛ ᱨᱮᱜᱮ ᱩᱢ ᱦᱮᱡ ᱟᱠᱟᱱ ᱛᱟᱵᱚᱱᱟᱹᱧ ᱛᱮᱦᱮᱧ ᱫᱚ᱾ ᱟᱨ ᱢᱟ ᱛᱟᱦᱚᱞᱮ ᱠᱷᱟᱱ ᱛᱮᱦᱮᱧᱟᱜ ᱵᱞᱚᱜ ᱦᱚᱸ ᱱᱚᱰᱮ ᱠᱷᱚᱱ ᱮᱦᱚᱵ ᱠᱮᱜᱼᱟᱹᱧ᱾ ᱡᱚᱛᱚ ᱦᱚᱲ ᱜᱮ ᱧᱮᱞ ᱥᱟᱸᱜᱮ ᱛᱟᱵᱚᱱ ᱯᱮ ᱟᱨ ᱵᱞᱚᱜ ᱨᱮ ᱛᱚᱸᱜᱮ ᱛᱟᱦᱮᱱ ᱛᱟᱵᱚᱱ ᱯᱮ᱾ ᱛᱚ ᱪᱚᱞᱚ ᱱᱤᱛᱚᱜ ᱞᱟᱦᱟ ᱩᱛᱟᱹᱨ ᱞᱮᱱ ᱜᱮᱵᱚᱱ᱾ ᱦᱟᱱᱮ ᱫᱩᱞ ᱪᱟᱵᱟ ᱠᱮᱜ ᱟᱢ ᱥᱩᱱᱩᱢ ᱜᱮ᱾ ᱛᱟᱣᱟ ᱟᱹᱪᱩᱨ ᱢᱮᱥᱮ ᱱᱟ᱾ ᱛᱟᱣᱟ ᱟᱹᱪᱩᱨ ᱢᱮᱥᱮ ᱱᱟ᱾ ᱤᱧ ᱵᱟᱲᱟᱭ, ᱤᱧ ᱵᱟᱲᱟᱭ, ᱤᱧ ᱵᱟᱲᱟᱭ᱾ ᱵᱟᱲᱟᱭ ᱜᱮ ᱵᱟᱭ ᱵᱟᱲᱟᱭ᱾ ᱚᱠᱚᱛᱮ, ᱚᱠᱚᱛᱮ, ᱚᱠᱚᱛᱮ? ᱯᱟᱹᱥᱤᱨᱟᱢ, ᱯᱟᱹᱥᱤᱨᱟᱢ ᱱᱚᱣᱟ ᱠᱚᱨᱮ᱾ ᱚᱠᱚᱭ ᱦᱚᱸ ᱵᱟᱹᱠᱤᱱ ᱵᱟᱲᱟᱭᱟ ᱵᱮᱱᱟᱣ ᱫᱚ᱾ ᱵᱩᱞᱩᱝ ᱟᱲᱟᱜ ᱥᱤᱵᱤᱞ ᱵᱟᱝᱟ᱾ ᱵᱷᱟᱹᱜᱤ ᱵᱟᱢ ᱡᱚᱢ ᱞᱮᱫ᱾ ᱞᱟᱹᱭ ᱨᱮᱱᱟᱜ ᱰᱷᱚᱝ ᱵᱟᱝᱟ᱾ ᱤᱧ ᱞᱟᱹᱭ ᱡᱚᱢ ᱪᱟᱵᱟ ᱠᱮᱜᱼᱟ ᱯᱟᱞᱮ᱾ ᱢᱟ ᱞᱚᱜᱚᱱ ᱞᱚᱜᱚᱱ᱾ ᱟᱨ ᱵᱮᱱᱟᱣ ᱠᱮᱜᱼᱟ ᱠᱤᱱ ᱦᱮᱸ, ᱟᱨ ᱟᱹᱠᱤᱱ ᱜᱮᱠᱤᱱ ᱡᱚᱢᱮᱜᱼᱟ᱾ ᱚᱱᱮ ᱛᱟᱨᱟ ᱥᱩᱨ ᱠᱟᱱᱟ ᱪᱮ ᱯᱤᱴᱷᱟᱹ ᱞᱮᱠᱟᱢ ᱡᱚᱢᱮᱫ ᱫᱚ? ᱱᱟ, ᱱᱟ᱾ ᱫᱮ, ᱡᱚᱢᱟᱹᱧ᱾ ᱱᱩᱭ ᱢᱟ ᱞᱟᱲᱟ ᱞᱟᱲᱟ ᱡᱚᱢ ᱠᱮᱜᱼᱟ᱾ ᱡᱚᱦᱟᱨ ᱜᱮ, ᱱᱚᱣᱟ ᱵᱤᱞᱤ ᱞᱤᱧ ᱵᱮᱱᱟᱣ ᱠᱮᱜᱼᱟ᱾ ᱪᱮᱫ, ᱪᱟᱠᱷᱱᱟ ᱵᱟᱠᱷᱨᱟ ᱥᱮ ᱪᱮᱫ? ᱦᱮᱸ? ᱪᱟᱠᱷᱱᱟ ᱵᱟᱠᱷᱨᱟ ᱥᱮ ᱪᱮᱫ? ᱦᱳᱭ, ᱦᱟᱺᱰᱤ ᱠᱚ ᱦᱚᱲ ᱠᱚ ᱦᱤᱡᱩᱜᱼᱟ ᱥᱮ, ᱛᱚ ᱚᱱᱟ ᱵᱤᱞᱤ ᱥᱟᱞᱟᱜ ᱪᱟᱠᱷᱱᱟ ᱠᱟᱛᱮ ᱮᱢ ᱦᱩᱭᱩᱜᱼᱟ᱾ ᱪᱮᱫᱟᱜ ᱥᱮ ᱵᱟᱝᱠᱷᱟᱱ ᱠᱚ ᱞᱟᱹᱭᱟ, ᱪᱟᱞᱟᱣ ᱞᱮᱱᱟᱞᱮ ᱚᱸᱰᱮ ᱥᱚᱨᱮᱱ ᱵᱨᱟᱫᱟᱨ ᱛᱟᱠᱚ ᱚᱲᱟᱜ᱾ ᱟᱹᱰᱤ ᱫᱚ᱾ ᱦᱟᱺᱰᱤ ᱜᱮ ᱵᱟᱭ ᱮᱢᱟ᱾ ᱟᱨ ᱱᱚᱛᱮ ᱱᱚᱣᱟ ᱛᱟᱨᱟ, ᱱᱚᱜᱼᱚ ᱱᱚᱝᱠᱟᱧ ᱯᱨᱤᱱᱴ ᱠᱟᱜᱼᱟ᱾ ᱴᱷᱤᱠ ᱜᱮᱭᱟ ᱥᱮ? ᱫᱮᱠᱷᱟᱣ ᱢᱮ᱾ ᱱᱟᱯᱟᱭ ᱧᱮᱞᱚᱜ ᱠᱟᱱ ᱛᱟᱵᱚᱱᱟ ᱥᱮ ᱵᱟᱝ? ᱠᱚᱢᱮᱱᱴ ᱠᱟᱛᱮ ᱞᱟᱹᱭ ᱛᱟᱵᱚᱱ ᱯᱮ᱾ ᱵᱟᱭ ᱴᱷᱤᱠ ᱧᱮᱞᱚᱜ ᱠᱟᱱᱟ᱾ ᱪᱮᱫ ᱟᱢ ᱫᱚ ᱪᱤᱠᱟᱹᱜ ᱠᱟᱱᱟᱢ? ᱩᱱᱤ ᱦᱟᱨᱞᱟ ᱛᱮ ᱠᱟᱹᱦᱤᱞ ᱪᱟᱵᱟ ᱠᱟᱜᱼᱟ, ᱥᱚᱠᱛᱚ ᱦᱟᱨᱞᱟᱭ ᱮᱠᱞᱟ ᱛᱮᱜᱮ᱾ ᱪᱚ᱾ ᱩᱢ ᱦᱚᱸ ᱵᱟᱭ ᱩᱢ ᱠᱟᱱᱟ ᱛᱮᱦᱮᱧ ᱫᱚ᱾ ᱩᱢᱩᱜ ᱟᱢ ᱥᱮ ᱵᱟᱝ? ᱩᱢᱩᱜ ᱟᱢ? ᱩᱛᱩ ᱠᱟᱜ ᱢᱮ ᱩᱱᱤ ᱫᱚ ᱵᱟᱝᱠᱷᱟᱱ᱾ ᱟᱨ ᱱᱚᱜᱼᱚ ᱱᱟ ᱢᱮᱱᱟᱜᱼᱟ ᱛᱚ ᱥᱩᱨ ᱨᱮ, ᱚᱱᱟᱛᱮ ᱠᱩᱥᱤᱛᱮ ᱫᱚᱱ ᱡᱚᱝᱟᱜ ᱠᱟᱱᱟᱭ ᱩᱱᱤ ᱫᱚ ᱚᱱᱠᱟ᱾ ᱦᱮᱸ? ᱱᱩᱭ ᱢᱟ ᱦᱟᱹᱴᱤᱧ ᱜᱮ ᱵᱟᱭ ᱦᱟᱹᱴᱤᱧᱟᱭ ᱠᱟᱱ᱾ ᱚᱠᱟᱨᱮᱢ ᱦᱟᱹᱴᱤᱧᱟᱭᱟ? ᱟᱨ ᱟᱡ ᱵᱟᱠᱷᱨᱟ ᱫᱚ ᱱᱚᱜᱼᱚᱭ ᱥᱟᱢᱵᱟᱣ ᱡᱩᱛ ᱠᱟᱱᱟ, ᱤᱫᱤ ᱞᱟᱹᱜᱤᱫ ᱱᱟᱦᱟᱜ᱾ ᱟᱨ ᱡᱚᱢ ᱫᱚ ᱱᱟᱦᱟᱜ ᱦᱟᱱᱟᱭ ᱡᱚᱢᱮᱜᱼᱟ᱾ ᱟᱨ ᱧᱩᱛᱩᱢ ᱫᱚ ᱱᱟᱦᱟᱜ ᱞᱟᱹᱭᱟ ᱦᱟᱹᱴᱤᱧ ᱠᱟᱜ ᱢᱮᱭᱟᱞᱤᱧ, ᱟᱨ ᱡᱚᱢ ᱫᱚ ᱱᱟᱦᱟᱜ ᱡᱚᱢ ᱟᱫᱷᱤ ᱦᱚᱴᱚ ᱠᱟᱜ ᱠᱟᱱᱟ᱾ ᱪᱮᱫ? ᱟᱹᱪᱤᱨᱮᱜ ᱟᱢ? ᱠᱟᱹᱠᱩᱣᱟᱹᱜ ᱠᱟᱱᱟ᱾ ᱠᱟᱹᱠᱩᱣᱟᱹᱜ ᱠᱟᱱᱟ᱾ ᱠᱟᱹᱠᱩᱣᱟᱹᱜ ᱠᱟᱱᱟ, ᱩᱱᱤ ᱠᱟᱹᱠᱩᱣᱟᱹᱜ ᱠᱟᱱᱟ᱾ ᱩᱱᱤ ᱠᱟᱹᱠᱩᱣᱟᱹᱜ ᱠᱟᱱᱟ, ᱮᱢᱟᱭ ᱢᱮ᱾ ᱞᱟᱹᱭ ᱢᱮ, ᱟᱞᱮ ᱫᱚᱞᱮ ᱥᱚᱦᱨᱟᱭᱮᱱ ᱫᱚ᱾ ᱦᱮᱰᱯᱷᱳᱱᱮ ᱪᱩᱴᱟᱹ ᱞᱮᱱᱟ, ᱯᱷᱳᱱᱤᱧ ᱠᱚᱭᱮ ᱠᱟᱱᱟ, ᱮᱢ ᱜᱮ ᱵᱟᱭ ᱮᱢᱟᱹᱧ ᱠᱟᱱᱟ᱾ ᱡᱚᱢᱮᱫ ᱨᱮᱥᱮ ᱯᱩᱞᱴᱤ ᱟᱹᱜᱩ ᱜᱤᱧ ᱪᱟᱞᱟᱜ ᱞᱟᱹᱜᱤᱫ᱾ ᱟᱢ ᱦᱚᱸᱢ ᱪᱟᱞᱟᱜᱼᱟ ᱥᱮ ᱪᱮᱫ? ᱵᱟᱝ, ᱵᱟᱝ᱾ ᱚ, ᱢᱟᱱᱮ ᱚᱲᱟᱜ ᱮᱢ ᱪᱟᱞᱟᱣ ᱛᱚᱨᱟᱜᱼᱟ? ᱦᱮᱸ᱾ ᱱᱩᱱᱤ ᱜᱚᱡ ᱢᱚᱨᱟ ᱜᱮ ᱪᱟᱞᱟᱜᱼᱟᱭ᱾ ᱟᱫ ᱢᱚᱨᱟ᱾ ᱟᱫ ᱢᱚᱨᱟ, ᱰᱷᱮᱨ ᱟᱫ ᱢᱚᱨᱟᱢ ᱧᱮᱞᱚᱜ ᱠᱟᱱᱟ, ᱞᱟᱹᱭᱟᱢ ᱠᱟᱹᱱᱟᱹᱧ᱾ ᱯᱩᱨᱟᱹ ᱯᱩᱨᱤ ᱜᱚᱡ ᱠᱤᱧ ᱢᱮᱥᱮ, ᱟᱫ ᱢᱚᱨᱟ ᱧᱮᱞᱚᱜ ᱠᱟᱱᱟ᱾ ᱟᱫ ᱢᱚᱨᱟ ᱚᱱᱠᱟ ᱜᱮᱢ ᱧᱮᱞᱚᱜ ᱠᱟᱱᱟ, ᱞᱟᱹᱭᱟᱢ ᱠᱟᱹᱱᱟᱹᱧ᱾ ᱥᱟᱹᱨᱤ ᱥᱟᱹᱨᱤ, ᱛᱤᱥ ᱨᱤᱱᱤᱡ ᱢᱟᱛᱟᱞ ᱞᱮᱠᱟ᱾ ᱢᱟᱛᱟᱞ ᱠᱟᱱ ᱜᱮᱫᱚᱧ᱾ ᱢᱟᱛᱟᱞ ᱠᱟᱱ ᱜᱮᱫᱚᱧ᱾ ᱢᱟᱛᱟᱞ ᱜᱮ ᱵᱟᱠᱷᱟᱱ᱾ ᱢᱚᱫ ᱠᱷᱟᱞᱮ ᱢᱟᱛᱟᱞ, ᱟᱨ ᱱᱟᱭ ᱠᱷᱟᱞᱮ ᱢᱟᱛᱟᱞ᱾ ᱫᱩ, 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 ᱞᱚᱜᱚᱱ᱾ ᱟᱨ ᱯᱷᱟᱹᱜᱩᱱ ᱢᱟ ᱛᱤᱥ ᱦᱚᱸ ᱱᱚᱝᱠᱟ ᱡᱟᱢᱟ ᱦᱚᱨᱚᱜ ᱵᱟᱹᱧ ᱧᱮᱞ ᱠᱟᱫᱮ, ᱱᱚᱝᱠᱟᱭ ᱦᱚᱨᱚᱜ ᱠᱟᱱᱟ᱾ ᱱᱚᱣᱟ ᱫᱚ ᱱᱮᱛᱟᱨᱟᱜ ᱯᱷᱮᱥᱚᱱ ᱠᱟᱱᱟ᱾ ᱱᱮᱛᱟᱨᱟᱜ ᱯᱷᱮᱥᱚᱱ ᱠᱟᱱᱟ, ᱚᱱᱠᱟ ᱠᱚ ᱦᱚᱨᱚᱜᱮᱜᱼᱟ᱾ ᱚᱱᱟ ᱥᱣᱮᱴᱟᱨ ᱤᱧᱤᱧ ᱦᱚᱨᱚᱜ ᱵᱟᱲᱟᱭᱮᱫ ᱛᱟᱦᱮᱱᱟ, ᱦᱟᱱᱟᱢ ᱤᱫᱤ ᱠᱮᱫ ᱛᱤᱧᱟ᱾ ᱟᱢᱟᱜ ᱠᱟᱱ ᱛᱮ? ᱦᱳᱭ, ᱱᱩᱭᱟᱜ ᱠᱟᱱᱟ᱾ ᱟᱢᱟᱜ ᱜᱮ ᱤᱧᱤᱧ ᱦᱚᱨᱚᱜᱮᱫ ᱛᱟᱦᱮᱱᱟ ᱵᱟ᱾ ᱥᱤᱢ ᱢᱟᱭ ᱟᱹᱜᱩ ᱠᱟᱜ ᱠᱚᱣᱟ ᱱᱩᱠᱩ, ᱛᱮᱦᱮᱧ ᱫᱚ ᱰᱷᱮᱨ ᱧᱚᱜ ᱜᱮᱭᱟ ᱠᱚ, ᱛᱤᱱ ᱪᱷᱚ ᱱᱚ 10 ᱴᱤ ᱟᱠᱚ᱾ ᱟᱨ ᱥᱤᱧ ᱫᱚ ᱵᱟᱭ ᱥᱤᱧ ᱟᱠᱟᱫ ᱠᱚᱣᱟ, ᱱᱚᱜᱼᱚᱭ ᱫᱩᱣᱟᱹᱨ ᱠᱚᱫᱚ ᱯᱩᱨᱟᱹ ᱡᱷᱤᱡ ᱜᱮ ᱵᱟᱹᱜᱤ ᱦᱚᱴᱚ ᱠᱟᱜᱼᱟ᱾ ᱚᱰᱚᱠ ᱞᱮᱱᱠᱷᱟᱱ ᱠᱚ ᱤᱧᱮ ᱨᱚᱦᱮᱫᱤᱧᱟ᱾ ᱛᱮᱦᱮᱧ ᱫᱚ ᱛᱟᱵᱚ ᱟᱹᱰᱤ ᱡᱳᱨᱮ ᱡᱟᱹᱯᱤᱫ ᱞᱮᱜᱼᱟ᱾ ᱛᱮᱦᱮᱧ ᱢᱟ ᱥᱮᱛᱟᱜ ᱨᱮᱦᱚᱸ ᱵᱟᱭ ᱩᱢ ᱠᱟᱱᱟ ᱟᱨ ᱵᱮᱨᱮᱫ ᱠᱟᱛᱮ ᱱᱚᱜᱼᱚᱭ ᱫᱟᱠᱟᱭ ᱡᱚᱡᱚᱢ ᱠᱟᱱᱟ ᱱᱤᱛᱚᱜ᱾ ᱡᱟᱹᱯᱤᱫ ᱫᱚ ᱛᱟᱵᱚ ᱤᱧ ᱦᱚᱸᱧ ᱡᱟᱹᱯᱤᱫ ᱧᱚᱜ ᱞᱮᱫ ᱜᱮᱭᱟ ᱱᱟᱥᱮ ᱫᱷᱟᱨᱟ, ᱟᱹᱰᱤ ᱩᱥᱛᱟᱹᱭ ᱫᱚ ᱵᱟᱝ᱾ ᱟᱨ ᱤᱧ ᱫᱚ ᱞᱟᱦᱟ ᱨᱮᱜᱮ ᱵᱮᱨᱮᱫ ᱧᱚᱜ ᱠᱟᱹᱱᱟᱹᱧ, ᱩᱱᱤ ᱦᱚᱦᱚᱣᱟᱭ ᱠᱟᱹᱱᱟᱹᱧ ᱮᱱᱟᱝ ᱠᱷᱚᱱᱟᱜ, ᱵᱟᱭ ᱡᱟᱹᱯᱤᱫ ᱵᱷᱟᱜᱟᱜ ᱠᱟᱱᱟ ᱞᱚᱜᱚᱱ ᱜᱮ᱾ ᱟᱨ ᱱᱤᱛᱚᱜ 3ᱴᱟ ᱦᱩᱭᱩᱜ ᱞᱟᱹᱜᱤᱫ ᱱᱟ, ᱛᱚ ᱢᱮᱛᱟᱭ ᱠᱟᱹᱱᱟᱹᱧ ᱫᱟᱠᱟ ᱡᱚᱢ ᱢᱮ, ᱛᱮᱦᱮᱧ ᱢᱟ ᱩᱢ ᱦᱚᱸ ᱵᱟᱢ ᱩᱢ ᱟᱠᱟᱱᱟ᱾ ᱟᱨ ᱱᱚᱜᱼᱚᱭ ᱡᱩᱛᱟᱹ ᱠᱚᱧ ᱥᱟᱯᱷᱟ ᱟᱠᱟᱫ ᱛᱟᱭᱟ ᱩᱱᱟᱹᱜ ᱪᱚᱨᱚᱠ, ᱱᱤᱛᱚᱜ ᱩᱢᱩᱞ ᱪᱟᱵᱟᱭᱮᱱᱟ ᱛᱚ ᱦᱟᱹᱨ ᱟᱹᱜᱩᱭᱮᱫ ᱟᱹᱧ ᱥᱟᱹᱲᱤᱢ ᱨᱮ ᱛᱟᱥᱮ ᱞᱮ᱾ ᱫᱤᱱ ᱜᱮ ᱞᱟᱹᱭᱟ ᱡᱩᱛᱟᱹ ᱵᱟᱝ ᱥᱟᱯᱷᱟ ᱠᱟᱜ ᱠᱟᱱ ᱛᱤᱧᱟ᱾ ᱠᱩᱥᱤᱜ ᱢᱮ, ᱥᱟᱯᱷᱟ ᱠᱮᱜ ᱟᱹᱧ᱾ ᱠᱩᱥᱤᱜ ᱢᱮ, ᱞᱟᱸᱫᱟᱭ ᱢᱮ, ᱞᱟᱸᱫᱟᱭ ᱢᱮ, ᱞᱟᱸᱫᱟᱭ ᱢᱮ᱾ ᱠᱩᱠᱢᱩ ᱛᱮᱢ ᱵᱚᱛᱚᱨ ᱟᱠᱟᱱᱟ ᱥᱮ ᱪᱮᱫ? ᱚᱠᱟᱨᱤᱧ ᱫᱚᱦᱚᱭ ᱛᱟᱢᱟ? ᱟᱨ ᱤᱧᱟᱹᱜ ᱫᱚ ᱱᱚᱜᱼᱚᱭ ᱱᱚᱣᱟ ᱪᱩᱴᱭᱟᱹᱞ ᱠᱚ ᱡᱚᱢ ᱠᱟᱜ ᱛᱤᱧᱟ ᱵᱷᱤᱛᱤᱨ ᱠᱚᱨᱮ᱾ ᱤᱧᱟᱹᱜ ᱫᱚ ᱛᱟᱵᱚ ᱱᱚᱜᱼᱚ ᱱᱟ ᱰᱟᱵᱟ ᱨᱤᱧ ᱥᱟᱢᱵᱟᱣ ᱠᱟᱜ ᱞᱟᱹᱜᱤᱫ ᱱᱟ᱾ ᱱᱚᱣᱟ ᱡᱩᱛᱟᱹ ᱛᱤᱧ ᱫᱚ ᱫᱤᱱ ᱵᱟᱹᱧ ᱦᱚᱨᱚᱜ ᱵᱟᱲᱟᱭᱟ ᱛᱚ, ᱚᱱᱟᱛᱤᱧ ᱥᱟᱢᱵᱟᱣ ᱧᱚᱜ ᱠᱟᱜ ᱠᱟᱱᱟ᱾ ᱟᱨ ᱟᱡ ᱫᱚ ᱫᱤᱱ ᱜᱮ ᱦᱚᱨᱚᱜᱮᱜᱼᱟᱭ, ᱚᱱᱟ ᱪᱤᱠᱟᱹ ᱵᱟᱦᱨᱮ ᱨᱮᱜᱮ ᱛᱟᱭ ᱩᱱᱤᱭᱟᱜ ᱫᱚ᱾ ᱟᱨ ᱟᱡ ᱢᱟ ᱛᱟᱹᱞᱤᱧ ᱫᱚᱠᱟᱱ ᱛᱮ ᱪᱟᱞᱟᱣ ᱮᱱᱟᱭ ᱱᱟᱦᱟᱜ᱾ ᱛᱮᱦᱮᱧ ᱢᱟ ᱨᱳᱵᱵᱟᱨ ᱦᱚᱸ ᱨᱳᱵᱵᱟᱨ, ᱟᱨ ᱟᱞᱮ ᱥᱮᱱ ᱨᱮ ᱛᱮᱦᱮᱧ ᱢᱟ ᱦᱩᱱᱟᱹᱝ ᱠᱷᱩᱱᱴᱟᱹᱣ ᱫᱤᱱ ᱛᱟᱞᱮ, ᱢᱮᱱᱠᱷᱟᱱ ᱟᱞᱮ ᱵᱟᱞᱮ ᱠᱷᱩᱱᱴᱟᱹᱣᱮᱫ ᱠᱚᱣᱟ, ᱪᱮᱫᱟᱜ ᱥᱮ ᱨᱩᱣᱟᱹ ᱨᱟᱵᱟᱝ ᱜᱮ ᱦᱩᱭ ᱟᱠᱟᱱ ᱛᱟᱦᱮᱱᱟ ᱱᱟᱭᱠᱮ ᱚᱲᱟᱜ ᱨᱮ, ᱛᱚ ᱱᱤᱭᱟᱹ ᱫᱷᱟᱣ ᱫᱚ ᱩᱱᱟᱹᱜ ᱨᱟᱹᱥᱠᱟᱹ ᱵᱟᱝᱟ ᱢᱮᱱᱮᱫᱼᱟ ᱠᱚ᱾ ᱟᱨ ᱤᱧᱟᱹᱜ ᱢᱟ ᱱᱤᱭᱟᱹ ᱥᱮᱨᱢᱟ ᱯᱨᱚᱛᱷᱚᱢ ᱥᱚᱦᱨᱟᱭ ᱠᱟᱱᱟ, ᱟᱫᱚ ᱢᱟᱱᱮ ᱪᱟᱞᱟᱣᱮᱱ ᱵᱚᱪᱷᱚᱨ ᱢᱟᱛᱚ ᱟᱞᱮ ᱚᱲᱟᱜ ᱤᱧ ᱪᱟᱞᱟᱣ ᱞᱮᱱ ᱛᱟᱦᱮᱱᱟ, ᱢᱤᱫ ᱛᱮᱜᱮ ᱞᱮ ᱥᱚᱦᱨᱟᱭ ᱞᱮᱱᱟ᱾ ᱟᱨ ᱱᱤᱭᱟᱹ ᱫᱷᱟᱣ ᱫᱚ ᱢᱤᱫ ᱛᱮᱫᱚ ᱵᱟᱝ, ᱦᱟᱸᱰᱮ ᱫᱚ ᱢᱟᱲᱟᱝ ᱜᱮ ᱤᱧᱟᱹᱜ ᱡᱟᱱᱟᱢ ᱚᱲᱟᱜ ᱨᱮᱫᱚ, ᱛᱟᱣ ᱦᱚᱸ ᱱᱮᱣᱛᱟ ᱞᱮᱫ ᱞᱤᱧ ᱜᱮᱭᱟ ᱠᱚ, ᱵᱟᱹᱞᱤᱧ ᱪᱟᱞᱟᱣ ᱞᱮᱱᱟ᱾ ᱞᱟᱹᱭᱮᱫᱼᱟ ᱵᱟᱞᱟᱝ ᱪᱟᱞᱟᱜᱼᱟ, ᱮᱱᱮᱜᱮ ᱡᱷᱟᱯᱟᱱ ᱯᱟᱛᱟ ᱨᱮᱞᱟᱝ ᱪᱟᱞᱟᱣ ᱞᱮᱱᱟ, ᱟᱨ ᱥᱚᱦᱨᱟᱭ ᱨᱮᱫᱚ ᱵᱟᱞᱟᱝ ᱪᱟᱞᱟᱜᱼᱟ, ᱛᱚ ᱵᱟᱹᱞᱤᱧ ᱪᱟᱞᱟᱣ ᱞᱮᱱᱟ ᱚᱱᱟ ᱪᱤᱠᱟᱹ᱾ ᱟᱨ ᱱᱚᱰᱮ ᱢᱟ ᱠᱷᱩᱱᱴᱟᱹᱣ ᱦᱚᱸ ᱵᱟᱝ, ᱨᱟᱹᱥᱠᱟᱹ ᱦᱚᱸ ᱵᱟᱹᱧ ᱵᱩᱡᱷᱟᱹᱣᱮᱫᱼᱟ᱾ ᱡᱟᱦᱟᱸ ᱞᱮᱠᱟ ᱤᱧᱟᱹᱜ ᱡᱟᱱᱟᱢ ᱫᱤᱥᱚᱢ ᱨᱮ ᱨᱟᱹᱥᱠᱟᱹ ᱵᱩᱡᱷᱟᱹᱜᱼᱟ, ᱚᱱᱠᱟ ᱢᱟ ᱱᱚᱰᱮ ᱨᱟᱹᱥᱠᱟᱹ ᱜᱮ ᱵᱟᱝᱟ᱾ ᱱᱚᱰᱮ ᱫᱚ ᱨᱟᱹᱥᱠᱟᱹ ᱜᱮ ᱵᱟᱠᱚ ᱨᱟᱹᱥᱠᱟᱹᱭᱟ, ᱱᱟ ᱥᱮᱨᱮᱧ ᱟᱸᱡᱚᱢᱚᱜ ᱠᱟᱱᱟ, ᱱᱟ ᱴᱟᱢᱟᱠ ᱛᱩᱢᱫᱟᱜ ᱟᱸᱡᱚᱢᱚᱜ ᱠᱟᱱᱟ, ᱱᱟ ᱦᱚᱞᱟ ᱪᱩᱢᱟᱹᱲᱟ ᱜᱮ ᱟᱸᱡᱚᱢ ᱠᱮᱫᱟᱹᱧ, ᱪᱮᱫ ᱦᱚᱸ ᱵᱟᱝ᱾ ᱟᱞᱮᱨᱮᱱ ᱰᱟᱝᱨᱤ ᱵᱟᱹᱱᱩᱜ ᱠᱚᱣᱟ, ᱛᱚ ᱡᱟᱦᱟᱸᱭ ᱠᱚᱨᱮᱱ ᱰᱟᱝᱨᱤ ᱢᱮᱱᱟᱜ ᱠᱚᱣᱟ, ᱩᱱᱠᱩ ᱚᱲᱟᱜ ᱨᱮᱦᱚᱸ ᱵᱟᱝ ᱟᱸᱡᱚᱢ ᱞᱮᱱᱟ᱾ ᱟᱨ ᱥᱚᱲᱚᱠ ᱴᱚᱞᱟ ᱨᱮᱫᱚ ᱟᱹᱰᱤ ᱠᱚᱢ ᱜᱮ ᱰᱟᱝᱨᱤ ᱵᱟᱹᱱᱩᱜ ᱠᱚᱣᱟ᱾ ᱢᱤᱫ ᱵᱟᱨ, ᱢᱤᱫᱴᱮᱡ ᱚᱲᱟᱜ ᱨᱮᱜᱮ ᱢᱮᱱᱟᱜ ᱠᱚᱣᱟ ᱥᱚᱲᱚᱠ ᱴᱚᱞᱟ ᱨᱮᱫᱚ, ᱟᱨ ᱵᱟᱝ ᱜᱮ᱾ ᱟᱨ ᱛᱟᱣ ᱨᱮᱦᱚᱸ ᱨᱟᱹᱥᱠᱟᱹ ᱵᱟᱭ ᱵᱩᱡᱷᱟᱹᱜ ᱠᱟᱱᱟ᱾ ᱟᱨ ᱧᱩ ᱡᱚᱝ ᱦᱚᱲ ᱠᱚᱫᱚ ᱥᱚᱦᱨᱟᱭ ᱞᱮᱠᱟ ᱠᱚ ᱵᱩᱡᱷᱟᱹᱣᱮᱫ ᱜᱮᱭᱟ ᱱᱟᱦᱟᱜ, ᱟᱨ ᱟᱯᱱᱟᱨ ᱫᱚ ᱪᱮᱫ ᱪᱚ ᱦᱩᱭᱩᱜ ᱠᱟᱱ ᱪᱚ ᱵᱟᱝ ᱪᱚ, ᱪᱮᱫ ᱞᱮᱠᱟ ᱦᱚᱸ ᱵᱟᱝ ᱵᱩᱡᱷᱟᱹᱜ ᱠᱟᱱᱟ᱾ ᱟᱫᱚ ᱡᱟᱦᱟᱸᱭᱮᱱ ᱜᱮ, ᱱᱤᱛᱚᱜ ᱤᱧᱟᱹᱜ ᱪᱚᱸᱫᱟ ᱵᱟᱥᱟᱝ ᱠᱟᱹᱢᱤ ᱠᱚ ᱱᱟᱦᱟᱜ ᱢᱮᱱᱟᱜ ᱛᱤᱧᱟᱹ, ᱚᱠᱛᱚ ᱠᱚ ᱦᱩᱭ ᱵᱟᱲᱟᱭᱮᱱᱟ ᱛᱚ, ᱱᱤᱛᱚᱜ ᱫᱚᱧ ᱤᱥᱤᱱ ᱵᱟᱲᱟ ᱞᱮᱜᱮ ᱞᱟᱦᱟ᱾ ᱟᱨ ᱱᱤᱛᱚᱜ ᱱᱚᱜᱼᱚᱭ 8:30 ᱦᱩᱭᱱᱟ, ᱟᱨ ᱱᱤᱛᱚᱜ ᱜᱮ ᱦᱮᱡ ᱟᱠᱟᱱᱟ ᱱᱩᱭ ᱫᱚᱠᱟᱱ ᱠᱷᱚᱱᱟᱜ᱾ ᱛᱮᱦᱮᱧ ᱫᱚ ᱜᱷᱟᱹᱲᱤᱡ ᱧᱚᱜ ᱠᱟᱛᱮ ᱜᱮ ᱦᱮᱡ ᱟᱠᱟᱱᱟ᱾ ᱥᱤᱢ ᱦᱚᱸᱛᱚ ᱟᱹᱰᱤ ᱰᱷᱮᱨ ᱵᱟᱝ ᱜᱚᱡ ᱟᱠᱟᱫ ᱠᱚᱣᱟ, ᱨᱳᱵᱵᱟᱨ ᱠᱟᱱ ᱨᱮᱦᱚᱸ᱾ ᱛᱤᱱᱟᱹᱜ ᱜᱚᱡ ᱟᱠᱟᱫ ᱠᱚᱣᱟᱢ ᱞᱟᱹᱭ ᱢᱮᱥᱮ? ᱯᱩᱱᱭᱟᱹ ᱢᱟᱛᱨᱚ ᱥᱮ? ᱟᱨ ᱱᱤᱛᱚᱜ ᱫᱚ ᱫᱟᱠᱟ ᱡᱚᱢᱮᱜᱼᱟ ᱞᱤᱧ᱾ ᱟᱨ ᱛᱮᱦᱮᱧᱟᱜ ᱩᱛᱩ ᱫᱚ ᱨᱚᱠᱚᱡ ᱡᱤᱞ᱾ ᱨᱚᱠᱚᱡ ᱡᱤᱞ ᱟᱨ ᱟᱹᱞᱩ᱾ ᱠᱟᱹᱴᱤᱡ ᱫᱷᱟᱨᱟ ᱜᱮ ᱡᱤᱞ ᱠᱮᱜᱼᱟ ᱠᱚ, ᱩᱱᱠᱩ ᱨᱚᱠᱚᱡ ᱠᱚᱢ ᱫᱷᱟᱨᱟ ᱜᱮ ᱛᱟᱦᱮᱸ ᱞᱮᱱᱟ ᱠᱚ᱾ ᱟᱫᱚ ᱚᱱᱟ ᱪᱤᱠᱟᱹ ᱩᱱᱠᱩ ᱜᱮ᱾ ᱟᱨ ᱡᱤᱞ ᱢᱟ ᱵᱟᱝ, ᱦᱚᱞᱟ ᱨᱮᱞᱮ ᱡᱚᱢ ᱠᱮᱜᱼᱟ ᱡᱤᱞ ᱢᱟ᱾ ᱛᱮᱦᱮᱧ ᱢᱟ ᱦᱩᱱᱟᱹᱝ ᱠᱷᱩᱱᱴᱟᱹᱣ ᱫᱤᱱ ᱛᱟᱞᱮ, ᱠᱷᱩᱱᱴᱟᱹᱣ ᱢᱟ ᱵᱟᱝᱟ᱾ ᱱᱩᱭ ᱜᱮ ᱵᱟᱝ ᱪᱚᱧ ᱪᱟᱨᱦᱟᱭ᱾ ᱠᱷᱩᱱᱴᱟᱹᱣ ᱜᱮ ᱵᱟᱝ, ᱱᱚᱰᱮ ᱫᱚ ᱩᱱᱟᱹᱜ ᱵᱟᱠᱚ ᱨᱟᱹᱥᱠᱟᱹᱭ ᱜᱮᱭᱟ᱾ ᱥᱮ ᱱᱮᱥ ᱜᱮ ᱵᱟᱹᱧ ᱵᱟᱲᱟᱭᱟ, ᱤᱧᱟᱹᱜ ᱢᱟ ᱯᱨᱚᱛᱷᱚᱢ ᱠᱟᱱᱟ ᱱᱮᱥ ᱜᱮ ᱱᱚᱰᱮ ᱢᱟ᱾ ᱯᱨᱚᱛᱷᱚᱢ ᱠᱟᱱᱟ? ᱫᱤᱱ ᱠᱟᱞᱚᱢ ᱢᱟ ᱦᱟᱸᱰᱮ᱾ ᱱᱚᱰᱮ ᱛᱷᱚᱲᱤ᱾ ᱯᱨᱚᱛᱷᱚᱢ ᱜᱮ ᱮᱱᱠᱷᱟᱡ ᱛᱷᱚᱲᱤ᱾ ᱥᱚᱦᱨᱟᱭ ᱥᱮᱨᱢᱟ, ᱢᱟᱱᱮ ᱥᱚᱦᱨᱟᱭ ᱫᱚ ᱱᱤᱭᱟᱹ ᱥᱮᱨᱢᱟ ᱜᱤᱧ ᱥᱚᱦᱨᱟᱭᱚᱜ ᱠᱟᱱᱟ ᱱᱚᱰᱮ ᱫᱚ᱾ ᱛᱚ ᱤᱧ ᱦᱚᱸ ᱡᱚᱢ ᱞᱟᱹᱜᱤᱫ ᱱᱤᱛᱚᱜ᱾ ᱪᱚᱞᱚ, ᱨᱟᱲᱮᱡ ᱪᱟᱵᱟᱜ ᱠᱟᱱᱟ ᱱᱟᱦᱟᱜ, ᱮᱱᱟᱝ ᱨᱮᱜᱮ ᱤᱥᱤᱱ ᱠᱟᱜ ᱟᱹᱧ᱾ ᱱᱩᱭ ᱜᱷᱟᱹᱲᱤᱡ ᱠᱟᱛᱮ ᱦᱮᱡ ᱠᱟᱱ ᱛᱮᱜᱮ ᱜᱷᱟᱹᱲᱤᱡ ᱠᱟᱛᱮ ᱡᱚᱢᱮᱫᱼᱟ ᱞᱮ᱾ ᱟᱞᱮ ᱫᱚ 9ᱴᱟ ᱛᱮᱫᱚ ᱡᱟᱭᱜᱟ ᱦᱟᱹᱯᱤ ᱠᱚᱜᱼᱟ ᱞᱮ᱾ ᱟᱨ ᱫᱟᱠᱟ ᱢᱟᱛᱚ ᱡᱚᱢ ᱠᱮᱜᱼᱟ ᱞᱤᱧ ᱱᱟᱦᱟᱜ, ᱟᱨ ᱛᱮᱦᱮᱧ ᱫᱚ ᱩᱱᱟᱹᱜ ᱵᱟᱭ ᱨᱮᱭᱟᱲ ᱠᱟᱱᱟ, ᱮᱱᱛᱮ ᱨᱮᱦᱚᱸ ᱨᱮᱭᱟᱲ ᱠᱟᱱ ᱜᱮᱭᱟ᱾ ᱱᱩᱭ ᱫᱚ ᱰᱷᱮᱨ ᱜᱮ ᱡᱚᱰᱚᱣᱟᱭ ᱥᱮ? ᱦᱳᱭ, ᱦᱳᱭ᱾ ᱰᱷᱮᱨ ᱜᱮ ᱡᱚᱰᱚᱣᱟᱭ, ᱚᱱᱟ ᱪᱤᱠᱟᱹ ᱥᱩᱭᱮᱴᱟᱨ ᱦᱚᱨᱚᱜ ᱠᱟᱱᱟ᱾ ᱟᱨ ᱤᱧ ᱫᱚ ᱱᱤᱭᱟᱹ ᱱᱤᱭᱟᱹ ᱛᱮ ᱩᱭᱩ ᱵᱟᱲᱟ ᱠᱟᱹᱱᱟᱹᱧ ᱱᱟᱥᱮ ᱱᱟᱥᱮ᱾ ᱟᱨ ᱢᱟ ᱛᱟᱦᱞᱮ ᱛᱮᱦᱮᱧᱟᱜ ᱵᱞᱚᱜ ᱫᱚ ᱱᱮᱰᱮ ᱫᱷᱟᱹᱨᱤᱡ ᱜᱮ᱾ ᱛᱮᱦᱮᱧᱟᱜ ᱫᱚ ᱠᱷᱟᱴᱚ ᱫᱷᱟᱨᱟ ᱜᱮᱭᱟ᱾ ᱟᱨ ᱪᱤᱠᱟᱹᱭᱟᱢ, ᱚᱱᱠᱟ ᱪᱮᱫ ᱦᱚᱸ ᱵᱟᱝ ᱪᱤᱠᱟᱹ ᱠᱟᱱᱟ᱾ ᱡᱟᱹᱯᱤᱫ ᱟᱠᱟᱫ ᱢᱟ ᱥᱚᱠᱛᱚ, ᱟᱨ ᱤᱧ ᱦᱚᱸ ᱢᱤᱫ ᱜᱷᱟᱹᱲᱤᱡ᱾ ᱟᱞᱮ ᱥᱮᱫ ᱨᱮ ᱠᱷᱩᱱᱴᱟᱹᱣ ᱦᱚᱸ ᱵᱟᱝ ᱦᱩᱭ ᱞᱮᱱᱟ᱾ ᱟᱯᱮ ᱜᱮᱛᱚ ᱠᱷᱩᱱᱴᱟᱹᱣ ᱦᱚᱲ᱾ ᱯᱨᱚᱵᱞᱮᱢ ᱢᱤᱫᱴᱟᱝ ᱢᱮᱱᱟᱜᱼᱟ ᱥᱮ, ᱚᱱᱟ ᱠᱷᱟᱹᱛᱤᱨ ᱵᱟᱠᱚ ᱠᱷᱩᱱᱴᱟᱹᱣ ᱞᱮᱫ ᱠᱚᱣᱟ ᱱᱤᱭᱟᱹ ᱫᱷᱟᱣ ᱫᱚ᱾ ᱟᱪᱪᱷᱟ᱾ ᱥᱟᱹᱨᱤ ᱜᱮ᱾ ᱪᱮᱫ ᱯᱨᱚᱵᱞᱮᱢ? ᱚᱱᱠᱟ ᱜᱮ᱾ ᱚᱱᱠᱟ ᱜᱮ᱾ ᱦᱚᱲ ᱠᱚ ᱠᱟᱹᱴᱤᱡ ᱠᱚ ᱨᱩᱣᱟᱹ ᱧᱚᱜᱚᱜ ᱠᱟᱱᱟ ᱥᱮ᱾ ᱟᱫᱚ ᱪᱤᱞᱤ ᱠᱚ ᱨᱩᱣᱟᱹᱜᱼᱟ? ᱚᱱᱟᱛᱮ ᱱᱤᱭᱟᱹ ᱫᱷᱟᱣ ᱫᱚ ᱞᱟᱹᱭᱮᱫ ᱟᱠᱚ ᱵᱟᱵᱚᱱ ᱠᱷᱩᱱᱴᱟᱹᱣ ᱠᱚᱣᱟ, ᱠᱟᱞᱚᱢ ᱵᱚᱱ ᱠᱷᱩᱱᱴᱟᱹᱣ ᱠᱚᱣᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱝᱠᱟᱹ ᱜᱮ, ᱧᱟᱯᱟᱢ ᱟᱵᱚᱱ ᱱᱟᱜ ᱜᱟᱯᱟ ᱟᱨᱦᱚᱸ ᱫᱚᱥᱟᱨ ᱵᱞᱚᱜ ᱨᱮ᱾ ᱟᱨ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱠᱟᱫ ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱫ ᱧᱮᱞ ᱠᱟᱛᱮ ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚ ᱞᱤᱧᱟ᱾ ᱟᱨ ᱪᱮᱱᱮᱞ ᱨᱮ ᱡᱟᱦᱟᱸᱭ ᱜᱮ ᱱᱟᱣᱟ ᱜᱮ ᱛᱟᱯᱮ ᱱᱤᱦᱟᱹᱛ ᱥᱟᱵᱥᱠᱨᱟᱭᱤᱵ ᱛᱟᱵᱚᱱ ᱯᱮ᱾ ᱱᱤᱭᱟᱹ ᱠᱚ ᱢᱮᱱ ᱠᱟᱛᱮ ᱜᱮ ᱢᱩᱪᱟᱹᱫᱮᱜᱼᱟ ᱞᱤᱧ᱾ ᱢᱟ ᱛᱚᱵᱮ ᱠᱷᱟᱱ ᱫᱚ ᱡᱚᱦᱟᱨ ᱜᱮ᱾ ᱱᱩᱭ ᱫᱚ ᱠᱷᱟᱹᱞᱤ ᱡᱚᱦᱟᱨ᱾